ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱮᱛᱚᱦᱚᱵ ᱥᱟᱵᱥᱠᱨᱟᱭᱤᱵ ᱛᱟᱵᱚᱱ ᱯᱮ᱾ ᱛᱮᱦᱮᱧ ᱫᱚ ᱢᱤᱫᱴᱮᱡ ᱟᱹᱰᱤ ᱦᱟᱦᱟᱲᱟ ᱜᱮ ᱢᱤᱫᱴᱮᱡ ᱫᱟᱨᱮᱧ ᱩᱫᱩᱜ ᱟᱯᱮᱭᱟ᱾ ᱫᱟᱨᱮ ᱫᱚ ᱦᱩᱭᱩᱜ ᱠᱟᱱᱟ, ᱦᱟᱱᱟ ᱱᱟᱛᱮ ᱯᱮ ᱧᱮᱞ ᱧᱟᱢ ᱮᱫᱟ ᱥᱟᱨᱡᱚᱢ ᱫᱟᱨᱮ, ᱚᱱᱟ ᱫᱚ ᱵᱟᱝ᱾ ᱱᱚᱸᱰᱮ ᱯᱮ ᱧᱮᱞ ᱧᱟᱢᱮᱫ ᱠᱟᱱᱟ ᱪᱮᱫ ᱫᱟᱨᱮᱭᱟ? ᱵᱟᱲᱮ? ᱵᱟᱲᱮ ᱫᱟᱨᱮ᱾ ᱦᱳᱭ, ᱱᱤᱭᱟᱹ ᱫᱚ ᱦᱩᱭᱩᱜ ᱠᱟᱱᱟ ᱢᱤᱫᱴᱮᱡ ᱵᱟᱲᱮ ᱫᱟᱨᱮ᱾ ᱟᱨ ᱚᱱᱟ ᱫᱟᱨᱮ ᱨᱮ ᱢᱤᱫᱴᱮᱡ ᱟᱹᱰᱤ ᱦᱟᱦᱟᱲᱟ ᱜᱮ ᱢᱤᱫᱴᱮᱡ ᱩᱞ ᱫᱟᱨᱮ ᱫᱟᱨᱮ ᱟᱠᱟᱱᱟ, ᱧᱮᱞ ᱧᱟᱢ ᱫᱟᱯᱮ᱾ ᱪᱮᱛᱟᱱ ᱦᱚᱸ ᱯᱷᱟᱸᱠᱟ, ᱞᱟᱛᱟᱨ ᱦᱚᱸ ᱯᱷᱟᱸᱠᱟ᱾ ᱟᱹᱰᱤ ᱵᱟᱲᱮ ᱫᱟᱨᱮ ᱠᱷᱚᱡ ᱱᱚᱝᱠᱟ ᱩᱞ ᱫᱟᱨᱮ ᱛᱩᱫ ᱠᱟᱱᱟ ᱱᱚᱸᱰᱮ, ᱨᱟᱠᱟᱵ ᱪᱟᱞᱟᱣ ᱠᱟᱱᱟ᱾ ᱟᱨ ᱩᱞ ᱦᱚᱸ ᱟᱹᱰᱤ ᱢᱚᱡᱽ ᱡᱚ ᱠᱟᱱᱟ, ᱧᱮᱞ ᱧᱟᱢᱮᱫ ᱠᱟᱱᱟ ᱯᱮ᱾ ᱤᱧ ᱜᱮ ᱵᱟᱹᱧ ᱫᱚᱦᱚ ᱞᱮᱫ᱾ ᱛᱚ ᱱᱤᱭᱟᱹ ᱫᱟᱨᱮ ᱱᱚᱰᱮ ᱪᱤᱠᱟᱹᱛᱮ ᱫᱟᱨᱮᱭᱮᱱᱟ, ᱚᱱᱟ ᱵᱤᱥᱚᱭ ᱛᱮ ᱱᱤᱛᱚᱜ ᱱᱤᱭᱟᱹ ᱮᱞᱟᱠᱟ ᱨᱮᱱ ᱜᱚᱱᱱᱚᱢᱟᱱᱱᱚ ᱵᱮᱠᱛᱤ ᱛᱩᱞᱩᱡ ᱵᱚᱱ ᱜᱟᱞᱢᱟᱨᱟᱣᱟ᱾ ᱛᱚ ᱫᱟᱫᱟ, ᱭᱮᱥ᱾ ᱱᱤᱭᱟᱹ ᱱᱚᱰᱮ ᱡᱮ ᱱᱚᱝᱠᱟ ᱫᱟᱨᱮ ᱫᱟᱨᱮ ᱟᱠᱟᱱ, ᱦᱮᱸ᱾ ᱱᱤᱭᱟᱹ ᱨᱮ ᱤᱛᱤᱦᱟᱥ ᱫᱚ ᱪᱮᱫ ᱠᱟᱱᱟ? ᱡᱟᱦᱟᱱᱟᱜ ᱮᱢ ᱞᱟᱹᱭ ᱫᱟᱲᱮᱭᱟᱜᱼᱟ? ᱱᱚᱣᱟ ᱨᱮᱱᱟᱜ ᱤᱛᱤᱦᱟᱥ ᱫᱚ ᱦᱩᱭᱱᱟ ᱮᱠᱫᱚᱢ ᱦᱟᱱᱛᱮ 2012 ᱥᱮᱫ᱾ ᱦᱮᱸ, ᱤᱧ ᱡᱚᱠᱷᱚᱱ ᱱᱚᱛᱮ ᱰᱟᱝᱨᱟ ᱜᱩᱯᱤ ᱞᱮ ᱦᱤᱡᱩᱜ ᱠᱟᱱ ᱛᱟᱦᱮᱱᱟ ᱟᱹᱰᱤ ᱨᱟᱸᱜᱟ᱾ ᱟᱫᱚ ᱰᱟᱝᱨᱟ ᱜᱩᱯᱤ ᱦᱤᱡᱩᱜ ᱡᱚᱠᱷᱚᱱ ᱩᱞ ᱞᱮ ᱟᱹᱜᱩᱭᱮᱫ ᱠᱟᱱ ᱛᱟᱦᱮᱱᱟ, ᱨᱟᱜᱮᱫ ᱠᱟᱱ ᱛᱟᱦᱮᱱᱟ, ᱟᱫᱚ ᱞᱮ ᱡᱚᱢᱮᱫ ᱠᱟᱱ ᱛᱟᱦᱮᱱᱟ᱾ ᱟᱫᱚ ᱢᱤᱫ ᱫᱤᱱ ᱫᱚ ᱚᱠᱚᱭᱴᱟᱜ ᱵᱟᱝ, ᱚᱱᱠᱟ ᱩᱞ ᱡᱚᱢ ᱠᱟᱛᱮ, ᱩᱞ ᱡᱚᱢ ᱠᱟᱛᱮ ᱱᱚᱸᱰᱮ ᱵᱚᱞᱮ ᱪᱟᱯᱟᱫ ᱵᱚᱞᱚ ᱞᱮᱱᱟ ᱩᱞ ᱠᱩᱭᱩ᱾ ᱚᱱᱟ ᱯᱚᱨ ᱠᱷᱚᱡ ᱜᱮ ᱱᱚᱣᱟ ᱫᱚ ᱟᱨᱠᱤ ᱦᱟᱨᱟᱭᱮᱱᱟ᱾ ᱦᱟᱨᱟᱭᱮᱱᱟ, ᱚᱠᱚᱭ ᱦᱚᱸ ᱵᱟᱠᱚ ᱵᱟᱲᱟᱭᱮᱫ ᱠᱟᱱ ᱛᱟᱦᱮᱱᱟ, ᱟᱨ ᱱᱤᱛᱚᱜ ᱫᱚ ᱱᱚᱜᱼᱚᱭ ᱟᱹᱰᱤ ᱢᱚᱡᱽ ᱦᱟᱨᱟᱭᱮᱱᱟ᱾ ᱵᱟᱦᱟᱭᱮᱱᱟ, ᱡᱚᱭᱮᱱᱟ᱾ ᱡᱚᱭᱮᱱᱟ᱾ ᱱᱚᱣᱟ ᱜᱮ ᱱᱤᱛᱚᱜ ᱯᱷᱟᱥᱴ ᱴᱟᱭᱤᱢ ᱡᱚᱜ ᱠᱟᱱᱟ᱾ ᱱᱤᱭᱟᱹ ᱜᱮ ᱯᱷᱟᱥᱴ ᱴᱟᱭᱤᱢ ᱡᱚᱜ ᱠᱟᱱᱟ᱾ ᱟᱨ ᱛᱟᱦᱚᱞᱮ ᱱᱤᱭᱟᱹ ᱵᱟᱨ ᱫᱚ ᱯᱷᱟᱥᱴ ᱴᱟᱭᱤᱢ ᱡᱚᱜ ᱠᱟᱱᱟ, ᱧᱮᱞ ᱧᱟᱢ ᱫᱟᱯᱮ ᱟᱹᱰᱤ ᱢᱚᱡᱽ ᱜᱮ ᱡᱚᱜ ᱠᱟᱱᱟ᱾ ᱛᱚ ᱪᱮᱫ ᱞᱮᱠᱟ ᱥᱤᱵᱤᱞᱟ, ᱦᱮᱲᱮᱢ ᱜᱮ ᱥᱮ ᱪᱮᱫ ᱞᱮᱠᱟᱭᱟ, ᱡᱷᱟᱞ ᱜᱮ, ᱥᱟᱵᱟᱜ ᱜᱮ? ᱚᱱᱮ ᱱᱩᱭ ᱧᱮᱞ ᱧᱟᱢ ᱠᱮᱫᱟᱭ, ᱵᱤᱞᱤ ᱠᱟᱱᱟ ᱯᱟᱥᱮᱡ᱾ ᱮᱭᱟ ᱫᱟᱫᱟ, ᱟᱢ ᱦᱚᱸ ᱢᱟ ᱱᱤᱛᱚᱜ ᱱᱤᱭᱟᱹ ᱮᱞᱟᱠᱟ ᱨᱮᱱ ᱜᱚᱱᱱᱚᱢᱟᱱᱱᱚ ᱵᱮᱠᱛᱤ ᱠᱟᱱᱟᱢ, ᱛᱟᱦᱚᱞᱮ ᱱᱤᱭᱟᱹ ᱩᱞᱮᱢ ᱪᱮᱠ ᱠᱮᱫᱟ, ᱱᱤᱭᱟᱹ ᱩᱞ ᱫᱚ ᱵᱤᱞᱤ ᱠᱟᱱᱟ ᱥᱮ ᱵᱮᱨᱮᱞ ᱜᱮᱭᱟ? ᱡᱟᱦᱟᱱᱟᱜ ᱟᱢᱟᱜ ᱚᱱᱩᱵᱷᱩᱛᱤ ᱠᱚ ᱞᱟᱹᱭ ᱢᱮ᱾ ᱟᱹᱣᱨᱤ ᱵᱤᱞᱤᱜᱼᱟ ᱵᱤᱞᱤ ᱫᱚ, ᱵᱮᱨᱮᱞ ᱧᱚᱜ ᱜᱮ ᱧᱮᱞᱚᱜ ᱠᱟᱱᱟ, ᱠᱚᱴᱟᱵ ᱞᱮᱠᱟ ᱜᱮ᱾ ᱛᱚ ᱫᱚᱨᱥᱚᱠ, ᱚᱱᱟ ᱩᱞ ᱯᱮ ᱧᱮᱞ ᱧᱟᱢ ᱮᱫᱟ, ᱚᱱᱟ ᱫᱚ ᱵᱟᱝ ᱵᱤᱞᱤᱣ ᱠᱟᱱᱟ᱾ ᱟᱯᱮ ᱠᱚᱢᱮᱱᱴ ᱨᱮ ᱞᱟᱹᱭ ᱯᱮ ᱪᱮᱫᱟᱜ ᱵᱟᱝ ᱵᱤᱞᱤᱣ ᱠᱟᱱᱟ ᱱᱤᱭᱟᱹ ᱫᱚ᱾ ᱟᱨ ᱡᱟᱦᱟᱸ ᱛᱤᱥ ᱡᱩᱫᱤ ᱱᱤᱭᱟᱹ ᱩᱞ ᱡᱚᱢ ᱥᱟᱱᱟ ᱯᱮ ᱠᱷᱟᱡ, ᱠᱚᱢᱮᱱᱴ ᱨᱮ ᱞᱟᱹᱭ ᱯᱮ, ᱠᱩᱨᱤᱭᱟᱨ ᱛᱮ ᱦᱟᱸᱜ ᱞᱮ ᱠᱩᱞ ᱟᱯᱮᱭᱟ᱾ ᱠᱩᱞ ᱨᱮᱭᱟᱜ ᱞᱮ ᱪᱮᱥᱴᱟᱭᱟ, ᱠᱩᱞ ᱫᱚ ᱵᱟᱞᱮ ᱠᱩᱞ ᱟᱯᱮᱭᱟ, ᱚᱱᱟ ᱫᱚ ᱵᱟᱹᱧ ᱢᱮᱱᱫᱟ᱾ ᱟᱪᱪᱷᱟ, ᱢᱟ ᱛᱚᱵᱮ᱾ ᱟᱨ ᱱᱚᱣᱟ ᱨᱮᱸᱫᱮ ᱫᱟᱨᱮ ᱨᱮ ᱱᱤᱝᱠᱟᱱᱟᱜ ᱯᱮ ᱧᱮᱞ ᱠᱟᱜ ᱜᱮᱭᱟ? ᱡᱟᱦᱟᱸ ᱨᱮ ᱟᱯᱮ ᱥᱮᱫ ᱨᱮ ᱢᱮᱱᱟᱜᱼᱟ, ᱟᱹᱰᱤ ᱱᱤᱱᱟᱹᱜ ᱢᱚᱴᱟᱣᱟᱜ? ᱚᱱᱟ ᱠᱟᱱᱟ ᱨᱮᱸᱫᱮ ᱫᱟᱨᱮ᱾ ᱨᱟᱹᱱᱫᱟᱹᱭ, ᱨᱟᱹᱱᱫᱟᱹᱭ᱾ ᱨᱟᱹᱱᱫᱟᱹᱭ ᱥᱮ ᱜᱩᱴᱤᱭᱟ? ᱚ, ᱜᱩᱴᱤ, ᱜᱩᱴᱤ᱾ ᱯᱟᱜᱽᱞᱟ ᱫᱚ ᱵᱟᱝ ᱠᱟᱱᱟ, ᱟᱢ ᱫᱚ ᱜᱩᱴᱤ ᱫᱟᱨᱮ, ᱦᱳᱭ᱾ ᱦᱳᱭ, ᱧᱮᱞ ᱧᱟᱢ ᱛᱟᱯᱮ ᱫᱚᱨᱥᱚᱠ, ᱟᱹᱰᱤ ᱞᱟᱹᱴᱩ ᱢᱤᱫᱴᱮᱡ ᱜᱩᱴᱤ ᱫᱟᱨᱮ, ᱛᱤᱸᱜᱩ ᱢᱮᱥᱮ ᱦᱟᱱᱛᱮ ᱫᱟᱨᱮ ᱯᱷᱮᱰ ᱨᱮ᱾ ᱢᱤᱫᱴᱮᱡ ᱟᱭᱰᱤᱭᱟ ᱠᱚ ᱧᱟᱢᱟ᱾ ᱦᱟᱹᱲᱩᱵ ᱞᱮᱜᱟᱭ ᱢᱮ᱾ ᱚᱱᱮ ᱯᱮ ᱧᱮᱞ ᱧᱟᱢ ᱮᱫᱟ, ᱛᱤᱱᱟᱹᱜ ᱢᱚᱴᱟ ᱢᱤᱫᱴᱮᱡ ᱜᱩᱴᱤ ᱫᱟᱨᱮ, ᱟᱹᱰᱤ ᱞᱟᱹᱴᱩ, ᱟᱹᱰᱤ ᱦᱟᱦᱟᱲᱟ ᱜᱮ᱾ ᱤᱧ ᱥᱟᱺᱜᱤᱧ ᱛᱤᱧ ᱪᱟᱞᱟᱜ ᱠᱟᱱᱟ, ᱧᱮᱞ ᱧᱟᱢ ᱫᱟᱯᱮ ᱛᱤᱱᱟᱹᱜ ᱞᱟᱹᱴᱩ, ᱦᱟᱭ ᱨᱮ, ᱦᱟᱭ ᱨᱮ, ᱵᱟᱯ ᱨᱮ ᱵᱟᱯ, ᱠᱷᱚᱵᱚᱨ ᱠᱷᱟᱨᱟᱯ᱾ ᱦᱮᱸ, ᱱᱚᱝᱠᱟ ᱟᱹᱰᱤ ᱦᱟᱦᱟᱲᱟ ᱡᱤᱱᱤᱥ ᱠᱚ ᱧᱮᱧᱮᱞ ᱞᱟᱹᱜᱤᱫ ᱟᱞᱮ ᱪᱮᱱᱮᱞ ᱥᱟᱵᱥᱠᱨᱟᱭᱤᱵ ᱫᱚ ᱟᱯᱮᱭᱟᱜ ᱤᱪᱪᱷᱟᱹ, ᱥᱟᱵᱥᱠᱨᱟᱭᱤᱵ ᱞᱮᱠᱷᱟᱡ ᱯᱮ ᱥᱟᱵᱥᱠᱨᱟᱭᱤᱵᱟ, ᱵᱟᱝᱠᱷᱟᱡ ᱫᱚ ᱵᱟᱝ, ᱡᱳᱨ ᱡᱚᱵᱚᱨᱫᱚᱥᱛᱤ ᱵᱟᱹᱱᱩᱜᱼᱟ᱾ ᱟᱨ ᱛᱟᱦᱚᱞᱮ ᱱᱤᱭᱟᱹᱜᱮ ᱛᱮᱦᱮᱧᱟᱜ ᱵᱷᱤᱰᱤᱭᱳ ᱨᱮᱭᱟᱜ ᱢᱮᱱ ᱴᱚᱯᱤᱠ ᱫᱚ᱾ ᱵᱷᱤᱰᱤᱭᱳ ᱫᱚ ᱱᱚᱸᱰᱮ ᱜᱮ ᱪᱟᱵᱟᱭᱮᱱᱟ᱾ ᱡᱚᱛᱚ ᱦᱚᱲ ᱟᱭᱢᱟ ᱟᱭᱢᱟ ᱥᱟᱨᱦᱟᱣ ᱤᱧ ᱵᱟᱲᱟᱭ ᱦᱚᱪᱚᱭᱮᱫ ᱯᱮᱭᱟ᱾ ᱟᱨ ᱡᱩᱫᱤ ᱵᱷᱤᱰᱤᱭᱳ ᱨᱮ ᱡᱟᱦᱟᱸ ᱞᱮᱠᱟᱱ ᱵᱷᱩᱞ ᱛᱨᱩᱴᱤ ᱠᱚ ᱛᱟᱦᱮᱱ ᱠᱷᱟᱡ, ᱛᱟᱦᱚᱞᱮ ᱫᱚ ᱤᱠᱟᱹ ᱠᱟᱹᱧ ᱯᱮ, ᱫᱟᱭᱟ ᱠᱟᱛᱮ, ᱯᱞᱤᱡ, ᱟᱢᱟᱠᱮ ᱠᱷᱚᱢᱟ ᱠᱚᱨᱮ ᱫᱤᱭᱳ᱾ ᱟᱨ ᱤᱧ ᱦᱚᱸ ᱡᱩᱫᱤ ᱡᱟᱦᱟᱱᱟᱜ ᱵᱷᱩᱞ ᱛᱨᱩᱴᱤ ᱛᱟᱦᱮᱱ ᱛᱤᱧ ᱠᱷᱟᱡ᱾ ᱟᱢᱟᱜ ᱫᱚ ᱪᱮᱫ ᱵᱷᱩᱞ ᱛᱨᱩᱴᱤ? ᱩᱞᱮᱢ ᱠᱚᱴᱟᱵ ᱠᱟᱫᱟ? ᱚᱸᱰᱮ ᱩᱞ ᱞᱮ ᱥᱚᱜᱮ ᱞᱮᱫᱟ, ᱡᱟᱭᱦᱳᱠ, ᱟᱞᱮ ᱠᱟᱱ ᱜᱮᱭᱟᱞᱮ, ᱵᱟᱞᱮ ᱞᱟᱹᱭ ᱵᱟᱲᱟᱭᱟ ᱚᱱᱟ ᱠᱚᱫᱚ᱾ ᱱᱩᱠᱤᱱ ᱫᱚ ᱪᱮᱫ? ᱱᱩᱠᱤᱱ ᱫᱚ ᱠᱷᱚᱢᱟ ᱠᱟᱹᱠᱤᱱ ᱯᱮ ᱟᱨ ᱤᱧ ᱫᱚ ᱟᱞᱚᱯᱮ ᱠᱷᱚᱢᱟᱭᱤᱧᱟ, ᱵᱩᱡᱷᱟᱹᱣ? ᱦᱮᱸ, ᱡᱩᱫᱤ ᱥᱟᱦᱚᱥ ᱢᱮᱱᱟᱜ ᱛᱟᱯᱮ ᱠᱷᱟᱡ, ᱦᱤᱡᱩᱜ ᱯᱮ, ᱪᱤᱠᱟᱹᱧᱟᱹ ᱯᱮ᱾ ᱱᱩᱭ ᱡᱟᱦᱟᱸ ᱛᱤᱥ ᱯᱮ ᱧᱟᱢᱮ ᱠᱷᱟᱡ, ᱡᱟᱦᱟᱸ ᱠᱚᱨᱮ ᱰᱟᱦᱟᱨ ᱠᱚᱨᱮ ᱧᱟᱢᱮ ᱠᱷᱟᱡ ᱯᱮ, ᱮᱢᱚᱱ ᱯᱮ ᱛᱟᱣᱟᱜᱮᱭᱟ ᱦᱟᱸᱜ, ᱵᱟᱫ ᱵᱟᱹᱠᱤ ᱤᱧ ᱥᱟᱢᱵᱲᱟᱣᱟ᱾ ᱤᱧ ᱟᱭᱤᱱᱡᱤᱵᱤ ᱠᱟᱹᱱᱟᱹᱧ ᱢᱤᱫ ᱦᱚᱲ, ᱟᱹᱰᱤ ᱜᱚᱱᱱᱚᱢᱟᱱᱱᱚ᱾ ᱤᱧ ᱭᱟ᱾ ᱦᱟᱸᱰᱮ ᱢᱤᱫᱴᱮᱡ ᱦᱟᱱᱮ ᱚᱱᱠᱟ ᱜᱮ ᱫᱟᱨᱮ ᱟᱠᱟᱱᱟ᱾ ᱦᱮᱸ, ᱦᱟᱸᱰᱮ ᱫᱚ ᱩᱞ ᱫᱟᱨᱮ ᱫᱟᱨᱮ ᱟᱠᱟᱱᱟ, ᱵᱟᱲᱮ ᱫᱟᱨᱮ ᱨᱮ ᱩᱞ ᱫᱟᱨᱮ ᱫᱟᱨᱮ ᱟᱠᱟᱱᱟ, ᱟᱨ ᱱᱚᱰᱮ ᱫᱚ ᱠᱷᱤᱡᱩᱨ ᱫᱟᱨᱮ ᱨᱮ ᱵᱟᱲᱮ ᱫᱟᱨᱮ ᱫᱟᱨᱮ ᱟᱠᱟᱱᱟ᱾ ᱠᱮᱱ ᱟᱞᱮ ᱥᱮᱫ ᱫᱚ ᱟᱹᱰᱤ ᱦᱟᱦᱟᱲᱟ ᱦᱟᱦᱟᱲᱟ ᱜᱮ ᱤᱭᱟᱹ ᱫᱟᱨᱮ᱾ ᱪᱮᱫ ᱮᱢ ᱢᱮᱱᱟ ᱯᱮᱲᱟ ᱦᱚᱲ, ᱨᱮᱸᱜᱮᱡ ᱦᱚᱲ ᱠᱟᱱᱟ ᱵᱚᱱ᱾ ᱱᱚᱸᱰᱮ ᱫᱚ ᱮᱠᱫᱚᱢ ᱜᱚᱲ ᱠᱷᱚᱡ ᱜᱮ ᱤᱭᱟᱹ ᱠᱟᱱᱟ᱾ ᱱᱤᱭᱟᱹ ᱫᱚ ᱦᱩᱭᱩᱜ ᱠᱟᱱᱟ ᱢᱤᱫᱴᱤᱡ ᱠᱷᱤᱡᱩᱨ ᱫᱟᱨᱮ, ᱵᱟᱨᱭᱟ ᱠᱷᱤᱡᱩᱨ ᱫᱟᱨᱮ ᱢᱮᱱᱟᱜᱼᱟ᱾ ᱛᱚ ᱱᱤᱭᱟᱹᱴᱟᱜ ᱫᱚ ᱟᱹᱰᱤ ᱡᱷᱟᱹᱲᱯᱟᱹ ᱧᱚᱜ ᱜᱮᱭᱟ, ᱟᱨ ᱱᱤᱭᱟᱹ ᱫᱟᱨᱮ ᱨᱮᱭᱟᱜ ᱜᱚᱲ ᱠᱷᱚᱡ ᱱᱚᱝᱠᱟ ᱵᱟᱲᱮ ᱫᱟᱨᱮ, ᱦᱳᱭ, ᱵᱟᱲᱮ ᱫᱟᱨᱮ᱾ ᱪᱮᱫ ᱞᱮᱠᱟ ᱵᱟᱝ ᱤᱭᱟᱹ ᱞᱮᱱᱟ ᱟᱨᱠᱤ, ᱪᱮᱫ ᱞᱮᱠᱟ ᱵᱟᱝ ᱠᱚ ᱪᱤᱠᱟᱹ ᱞᱮᱫ ᱱᱚᱸᱰᱮ, ᱵᱟᱝ ᱫᱚ ᱚᱱᱠᱟ ᱜᱮ ᱡᱟᱱᱟᱢ ᱟᱠᱟᱱ᱾ ᱟᱨ ᱱᱚᱸᱰᱮ ᱠᱷᱚᱡ ᱡᱟᱱᱟᱢ ᱞᱮᱱᱟ, ᱵᱩᱡᱷᱟᱹᱣ? ᱚᱸᱰᱮ ᱠᱷᱚᱡ ᱫᱟᱨᱮ ᱨᱟᱠᱟᱵ ᱮᱱᱟ, ᱚᱸᱰᱮ ᱠᱷᱚᱡ ᱨᱮᱦᱮᱫ ᱤᱭᱟᱹᱭᱮᱱᱟ, ᱟᱨ ᱚᱱᱠᱟ ᱤᱭᱟᱹᱭᱮᱱᱟ᱾ ᱫᱟᱨᱮ ᱢᱟ ᱦᱟᱱᱟ ᱠᱟᱱ᱾ ᱚᱱᱟ ᱜᱮᱪᱚᱭᱟ᱾ ᱱᱚᱣᱟ ᱪᱮᱫ ᱠᱟᱱᱟ, ᱨᱮᱦᱮᱫ? ᱦᱳᱭ᱾ ᱨᱮᱦᱮᱫ ᱫᱚ ᱚᱱᱠᱟᱱᱟᱭᱟ? ᱚᱱᱠᱟ ᱜᱮ ᱦᱩᱭᱩᱜ ᱠᱟᱱᱟ, ᱯᱷᱟᱸᱠᱟ ᱨᱮᱫᱚ ᱚᱸᱰᱮ ᱫᱚ ᱪᱤᱠᱟᱹᱭᱟᱭᱟ? ᱚᱸᱰᱮ ᱜᱮ ᱦᱟᱹᱲᱩᱵ ᱠᱮᱫᱮᱭᱟ, ᱚᱱᱠᱟ ᱜᱮ ᱢᱚᱴᱟ ᱟᱠᱟᱱᱟ᱾ ᱱᱩᱭ ᱡᱚᱠᱷᱚᱱ ᱱᱚᱝᱠᱟᱛᱮ ᱦᱟᱨᱟᱭᱮᱱᱟ, ᱛᱚᱠᱷᱚᱱ ᱩᱱᱤ ᱵᱷᱤᱸᱫᱟᱹᱲ ᱵᱷᱤᱸᱫᱟᱹᱲᱮ ᱵᱩᱡᱷᱟᱹᱣ ᱠᱮᱫᱟ᱾ ᱚᱱᱟᱛᱮ ᱱᱩᱭ ᱴᱷᱮᱡ ᱮ ᱦᱟᱹᱲᱩᱵ ᱟᱴᱠᱟᱣ ᱮᱱᱟ᱾ ᱦᱳᱭ᱾ ᱚᱱᱟ ᱛᱮᱜᱮ ᱟᱞᱮ ᱦᱚᱸ ᱱᱤᱭᱟᱹ ᱡᱟᱭᱜᱟ ᱨᱮᱞᱮ ᱥᱩᱴᱤᱝ ᱞᱮᱫᱟ᱾ ᱦᱟᱨᱟ ᱜᱚᱫᱚᱜ ᱠᱚᱲᱟ, ᱟᱞᱮ ᱨᱚᱲ ᱞᱮ ᱛᱷᱚᱲᱟ ᱛᱷᱚᱲᱟ᱾ ᱠᱩᱲᱤ ᱛᱟᱭᱚᱢ ᱵᱟᱞᱮ ᱨᱚᱲᱟ᱾ ᱢᱟ ᱛᱚᱵᱮ, ᱟᱨ ᱚᱠᱟ ᱠᱚᱨᱮ ᱪᱮᱫ ᱫᱟᱨᱮ ᱠᱚ ᱢᱮᱱᱟᱜᱼᱟ? ᱟᱨ ᱫᱚᱨᱥᱚᱠ, ᱟᱞᱮ ᱥᱮᱫ ᱚᱱᱮ ᱚᱱᱠᱟ ᱥᱟᱨᱡᱚᱢ, ᱣᱟᱣ! ᱫᱚᱨᱥᱚᱠ, ᱟᱹᱰᱤ ᱠᱚᱥᱴᱚ ᱨᱮᱭᱟᱜ ᱠᱟᱛᱷᱟ, ᱚᱱᱮ ᱤᱭᱟᱹᱛᱮᱧ ᱤᱭᱟᱹᱭᱮᱱᱟ, ᱚᱱᱟᱛᱮ ᱱᱟᱥᱮᱧ ᱤᱭᱟᱹ ᱧᱚᱜ ᱮᱱᱟ᱾ ᱚᱠᱚᱨᱭᱟ ᱚᱠᱟ ᱥᱮᱫ ᱤᱭᱟᱹ? ᱚ, ᱚᱱᱮ ᱢᱤᱫᱴᱮᱡ ᱤᱭᱟᱹ᱾ ᱛᱟᱵ ᱮᱱᱟ, ᱛᱟᱵ ᱞᱮᱱᱟ᱾ ᱤᱭᱟᱹ᱾ ᱡᱟᱹᱞᱟᱹᱭ᱾ ᱟᱨ ᱱᱟᱥᱮ ᱞᱟᱹᱴᱩ ᱧᱚᱜ ᱜᱮ ᱛᱟᱦᱮᱱ ᱠᱷᱟᱡ ᱤᱧᱟᱹᱜ ᱫᱚ ᱛᱮᱦᱮᱧ ᱫᱚ ᱡᱤᱣᱤ ᱫᱚᱧ ᱟᱞᱟᱭ ᱠᱮᱭᱟ ᱱᱚᱸᱰᱮ ᱜᱮ᱾ ᱦᱳᱭ᱾ ᱱᱤᱝᱠᱟ ᱡᱩᱫᱤ ᱯᱨᱚᱛᱮᱠᱴᱤ ᱠᱚᱵᱚᱨ ᱛᱟᱭᱚᱢ ᱥᱮᱫ ᱥᱮ ᱞᱟᱦᱟ ᱥᱮᱫ ᱨᱮ ᱡᱩᱫᱤ ᱵᱟᱦᱟ ᱫᱟᱨᱮ ᱠᱚ ᱨᱚᱦᱚᱭ ᱞᱮᱠᱷᱟᱡ ᱟᱹᱰᱤ ᱢᱚᱡᱽ ᱧᱮᱞ ᱠᱚᱜᱼᱟ᱾ ᱡᱮᱢᱚᱱ ᱦᱟᱸᱰᱮ ᱠᱚ ᱨᱚᱦᱚᱭ ᱠᱟᱜ, ᱨᱚᱦᱚᱭ ᱠᱟᱫᱟ ᱥᱮ ᱵᱟᱠᱚ ᱨᱚᱦᱚᱭ ᱠᱟᱫᱟ ᱥᱮ ᱡᱟᱱᱟᱢ ᱠᱟᱱᱟ? ᱨᱚᱦᱚᱭ ᱠᱟᱫᱟ ᱜᱮ, ᱚᱸᱰᱮ ᱠᱚ ᱨᱚᱦᱚᱭ ᱠᱚᱫᱚ ᱦᱩᱭᱩᱜᱼᱟ, ᱚᱱᱮ ᱚᱱᱠᱟ ᱛᱮᱠᱚ ᱨᱚᱦᱚᱭ ᱠᱟᱜ᱾ ᱟᱨ ᱱᱩᱠᱩ ᱜᱤᱫᱽᱨᱟᱹ ᱮᱱᱟᱱ ᱠᱷᱚᱡ ᱜᱮ ᱫᱟᱹᱲ ᱵᱟᱲᱟ ᱠᱟᱱᱟ, ᱜᱩᱰᱰᱤ ᱜᱮ ᱵᱟᱠᱚ ᱩᱰᱟᱹᱣ ᱦᱚᱪᱚᱭ ᱫᱟᱲᱮᱭᱟᱜ ᱠᱟᱱᱟ᱾ ᱦᱚᱭ ᱜᱮ ᱵᱟᱭ ᱦᱚᱭᱮᱫᱟ, ᱪᱤᱠᱟᱹᱭᱟᱢ? ᱱᱚᱣᱟ ᱡᱟᱱᱟᱢ ᱠᱟᱱᱟ᱾ ᱦᱟᱥᱟ ᱥᱟᱶ ᱦᱮᱡ ᱞᱮᱱᱟ᱾ ᱦᱳᱭ᱾ ᱚᱸᱰᱮ ᱠᱚ ᱡᱟᱱᱟᱢ ᱠᱟᱱᱟ᱾ ᱴᱚᱴᱠᱟ ᱠᱚᱵᱚᱨ ᱪᱚᱴ ᱠᱚ ᱨᱚᱦᱚᱭ ᱫᱟᱨᱮ ᱫᱚ᱾ ᱱᱚᱛᱮ ᱨᱮᱠᱚ ᱨᱚᱦᱚᱭᱟ, ᱦᱟᱱᱛᱮ ᱨᱮᱠᱚ ᱨᱚᱦᱚᱭᱟ᱾ ᱦᱳᱭ᱾ ᱮᱱᱦᱚᱸ ᱟᱹᱰᱤ ᱢᱚᱡᱽ ᱧᱮᱞᱚᱜ ᱠᱟᱱᱟ ᱠᱤᱱᱛᱩ᱾ ᱢᱤᱫᱴᱮᱡ ᱦᱚᱸ ᱚᱱᱛᱮ ᱨᱚᱦᱚᱭ ᱞᱮᱠᱷᱟᱡ ᱟᱹᱰᱤ ᱢᱚᱡᱽ ᱦᱟᱨᱟ ᱠᱚᱜᱼᱟ, ᱟᱹᱰᱤ ᱢᱚᱡᱽ ᱧᱮᱞ ᱠᱚᱜᱼᱟ᱾ ᱞᱟᱭᱤᱱ ᱞᱟᱭᱤᱱ ᱛᱮ ᱵᱟᱝ ᱫᱚᱵᱚᱱ ᱨᱚᱦᱚᱭᱟ ᱟᱵᱚ᱾ ᱦᱮᱸ, ᱚᱱᱠᱟ ᱜᱮ ᱨᱚᱦᱚᱭ ᱞᱟᱜᱟᱜᱼᱟ ᱛᱟᱦᱞᱮ᱾ ᱞᱟᱭᱤᱱ ᱞᱮᱠᱟ ᱵᱚᱦᱚᱜ ᱥᱮᱫ ᱨᱮ ᱢᱤᱫᱴᱮᱡ ᱠᱟᱛᱮ᱾ ᱦᱳᱭ᱾ ᱪᱟᱨᱟ ᱠᱷᱟᱹᱞᱤ ᱥᱮᱸᱫᱽᱨᱟ ᱧᱟᱢ ᱟᱹᱜᱩ ᱠᱟᱛᱮ ᱨᱚᱦᱚᱭ ᱞᱟᱜᱟᱜᱼᱟ, ᱨᱚᱦᱚᱭ ᱵᱟᱲᱟ ᱠᱟᱜ ᱞᱟᱜᱟᱜᱼᱟ ᱫᱟᱜ ᱥᱚᱢᱚᱭ᱾ ᱟᱨ ᱱᱚᱸᱰᱮ ᱯᱮ ᱧᱮᱞ ᱧᱟᱢ ᱮᱫᱟ ᱢᱤᱫᱴᱮᱡ ᱪᱮᱫ ᱫᱟᱨᱮ ᱠᱟᱱᱟ ᱚᱱᱟ ᱰᱷᱮᱞᱟ? ᱚᱠᱟᱴᱟᱜ? ᱦᱟᱱᱟ᱾ ᱦᱳᱭ᱾ ᱟᱫᱚ ᱰᱷᱮᱞᱟ ᱫᱟᱨᱮ, ᱰᱷᱮᱞᱟ ᱫᱚ ᱪᱮᱫ ᱠᱚ ᱢᱮᱛᱟᱭᱟ ᱦᱚᱲ ᱛᱮᱫᱚ? ᱰᱷᱮᱞᱟ ᱢᱟ ᱵᱟᱝᱞᱟ ᱛᱮᱠᱚ ᱢᱮᱱ᱾ ᱰᱷᱮᱞᱠᱟ᱾ ᱰᱷᱮᱞᱟ ᱫᱟᱨᱮ᱾ ᱧᱮᱞ ᱧᱟᱢ ᱫᱟᱯᱮ ᱰᱷᱮᱞᱟ ᱫᱟᱨᱮ ᱟᱹᱰᱤ ᱢᱚᱡᱽ ᱜᱮ ᱵᱟᱦᱟᱣ ᱠᱟᱱᱟ᱾ ᱟᱨ ᱱᱚᱣᱟ ᱰᱷᱮᱞᱟ ᱡᱚ ᱠᱚ ᱵᱚᱞᱮ ᱠᱚ ᱡᱚᱢᱟ, ᱵᱩᱡᱷᱟᱹᱣ? ᱛᱚ ᱫᱤᱠᱩ ᱢᱟ ᱧᱮᱞ ᱠᱟᱜ ᱠᱚ ᱟᱹᱰᱤ ᱜᱟᱱ ᱠᱚ ᱡᱚᱢ᱾ ᱤᱧ ᱡᱚᱢ ᱞᱮᱜᱟ ᱠᱟᱫᱟ, ᱠᱤᱱᱛᱩ ᱡᱩᱫᱟᱹ ᱜᱮ, ᱦᱟᱲᱦᱟᱫ ᱜᱮ ᱫᱚ ᱵᱟᱝ, ᱥᱟᱭᱜᱟᱫ ᱜᱮ, ᱪᱮᱫ ᱞᱮᱠᱟ ᱪᱚᱝ ᱟᱹᱰᱤ ᱡᱩᱫᱟᱹ᱾ ᱟᱨ ᱫᱤᱠᱩ ᱮᱛᱚ ᱠᱚ ᱡᱚᱢ ᱫᱟᱲᱮᱭᱟᱜᱼᱟ ᱱᱚᱣᱟ ᱡᱚ᱾ ᱟᱨᱮ ᱡᱚ ᱫᱚ ᱢᱚᱡᱽ ᱜᱮ ᱟᱹᱭᱠᱟᱹᱜᱼᱟ, ᱦᱮᱲᱮᱢ ᱜᱮ ᱟᱹᱭᱠᱟᱹᱜᱼᱟ, ᱞᱤᱪᱩ᱾ ᱞᱟᱦᱟ ᱫᱚᱧ ᱢᱮᱱᱮᱫ ᱠᱟᱱ ᱛᱟᱦᱮᱱᱟ ᱥᱮ ᱱᱚᱣᱟ ᱠᱟᱱ ᱜᱮᱭᱟ ᱠᱩᱫ ᱫᱚ᱾ ᱱᱚᱣᱟ ᱡᱚ ᱫᱚ ᱞᱤᱪᱩ ᱞᱮᱠᱟ ᱟᱹᱭᱠᱟᱹᱜᱼᱟ, ᱡᱟᱝ ᱦᱚᱸ ᱚᱱᱠᱟ ᱜᱮ, ᱡᱚ ᱦᱚᱸ ᱚᱱᱠᱟ ᱜᱮ᱾ ᱧᱮᱞᱛᱮ ᱠᱩᱫ ᱞᱮᱠᱟ ᱧᱮᱞᱚᱜᱼᱟ, ᱵᱤᱞᱤ ᱞᱮᱱᱠᱷᱟᱡ ᱦᱮᱸᱫᱮ ᱜᱮ, ᱟᱨ ᱡᱚᱢ ᱛᱮᱫᱚ ᱞᱤᱪᱩ ᱞᱮᱠᱟ᱾ ᱠᱤᱱᱛᱩ ᱱᱚᱣᱟ ᱫᱚ ᱡᱚᱢ ᱞᱮᱠᱷᱟᱡ ᱫᱚ ᱟᱹᱰᱤ ᱠᱟᱡᱟᱠ ᱥᱚᱣᱟ ᱯᱚᱨᱮ ᱦᱚᱲᱢᱚ ᱠᱚ᱾ ᱚᱱᱟᱛᱮ ᱵᱟᱠᱚ ᱡᱚᱢ ᱫᱟᱲᱮᱭᱟᱜᱼᱟ ᱦᱚᱲ᱾ ᱤᱧ ᱫᱚ ᱮᱠᱫᱚᱢ ᱢᱚᱡᱽ ᱜᱤᱧ ᱟᱹᱭᱠᱟᱹᱣᱟ ᱡᱚᱢ ᱛᱮ, ᱥᱮᱭ ᱠᱟᱹᱴᱤᱡ ᱨᱮ ᱥᱮᱭ ᱡᱚᱢᱮᱫ ᱠᱟᱱ ᱛᱟᱦᱮᱱᱟ᱾ ᱪᱮᱫ ᱦᱩᱭᱩᱜᱼᱟ? ᱵᱷᱤᱴᱟᱢᱤᱱ ᱢᱮᱱᱟᱜᱼᱟ ᱭᱟ ᱟᱭᱢᱟ, A positive. ᱟᱨ ᱱᱤᱭᱟᱹ ᱫᱚ ᱟᱞᱮ ᱵᱚᱞ ᱢᱟᱴᱷ ᱠᱟᱱᱟ᱾ ᱦᱟᱸᱰᱮ ᱟᱹᱰᱤ ᱥᱟᱺᱜᱤᱧ ᱥᱟᱺᱜᱤᱧ ᱠᱷᱚᱡ ᱦᱚᱲ ᱠᱚ ᱦᱮᱡ ᱵᱟᱲᱟ ᱠᱟᱛᱮ ᱵᱚᱞ ᱜᱟᱛᱮ᱾ ᱟᱨ ᱚᱱᱛᱮ ᱫᱚ ᱚᱠᱟᱴᱟᱜ ᱤᱭᱟᱹᱧ ᱩᱫᱩᱜᱮᱫ ᱠᱟᱱ ᱛᱟᱦᱮᱱ ᱮᱱᱟᱱ, ᱚᱱᱟ ᱫᱚ ᱦᱩᱭᱩᱜ ᱠᱟᱱᱟ ᱥᱟᱨᱡᱚᱢ ᱫᱟᱨᱮ, ᱥᱟᱨᱡᱚᱢ ᱵᱤᱨ ᱠᱟᱱᱟ᱾ ᱟᱨ ᱟᱹᱰᱤ ᱢᱚᱡᱽ ᱜᱮ ᱵᱟᱦᱟ ᱠᱟᱱᱟ ᱚᱸᱰᱮ, ᱡᱚᱛᱚ ᱫᱟᱨᱮ ᱨᱮ ᱟᱨᱠᱤ ᱢᱚᱡᱽ ᱜᱮ ᱵᱟᱦᱟ ᱵᱟᱲᱟᱣ ᱠᱟᱱᱟ, ᱟᱹᱰᱤ ᱢᱚᱡᱽ ᱜᱮ ᱧᱮᱞᱚᱜ ᱠᱟᱱᱟ, ᱟᱹᱰᱤ ᱱᱟᱯᱟᱭ᱾ ᱵᱟᱦᱟ ᱟᱠᱟᱱ᱾ ᱡᱚᱠᱷᱚᱱ ᱯᱟᱥᱠᱟ ᱛᱤᱭᱳᱜᱚᱜ ᱤᱧ ᱡᱚᱠᱷᱚᱱ ᱵᱟᱦᱟ ᱦᱚᱸ ᱵᱟᱝ ᱧᱟᱢᱚᱜ, ᱡᱚᱛᱚ ᱵᱟᱦᱟ ᱤᱱᱟᱹᱜ ᱛᱮᱜᱮ ᱨᱚᱸᱜᱚ ᱪᱟᱵᱟᱜᱼᱟ᱾ ᱟᱨ ᱱᱤᱛᱚᱜ ᱛᱤᱱᱟᱹᱜ ᱢᱚᱡᱽ ᱵᱟᱦᱟ ᱠᱟᱱᱟ, ᱱᱤᱛᱚᱜ ᱡᱩᱫᱤ ᱯᱟᱥᱠᱟ ᱦᱩᱭ ᱞᱮᱱ ᱠᱷᱟᱡ ᱠᱩᱲᱤ ᱠᱚᱦᱚᱸ ᱟᱹᱰᱤ ᱢᱚᱡᱽ ᱠᱚ ᱵᱟᱦᱟ ᱫᱟᱲᱮ ᱠᱮᱭᱟ᱾ ᱟᱫᱚ ᱚᱱᱟ ᱫᱚ ᱞᱟᱹᱴᱩ ᱠᱟᱛᱷᱟ ᱫᱚ ᱵᱟᱝ ᱠᱟᱱᱟ, ᱛᱚ ᱟᱞᱮ ᱫᱚᱞᱮ ᱵᱚᱞᱚᱜ ᱠᱟᱱᱟ, ᱵᱚᱞᱚᱜ ᱠᱟᱱᱟᱞᱮ ᱜᱟᱡᱟᱲ ᱥᱮᱫ᱾ ᱜᱟᱡᱟᱲ ᱫᱚ ᱵᱟᱝ ᱠᱟᱱᱟ, ᱵᱤᱨ᱾ ᱳᱭ ᱮᱠᱤ ᱡᱤᱱᱤᱥ᱾ ᱜᱟᱡᱟᱲ ᱨᱮᱫᱚᱢ ᱵᱚᱞᱚ ᱦᱚᱪᱚᱭᱟ, ᱜᱟᱡᱟᱲ ᱛᱮᱜᱮ ᱯᱮᱨᱮᱡ ᱠᱟᱱᱟ᱾ ᱟᱫᱚ ᱵᱤᱨ ᱠᱟᱱᱟ, ᱟᱞᱮ ᱵᱤᱨ᱾ ᱟᱨ ᱤᱧ ᱵᱟᱹᱧ ᱵᱩᱡᱷᱟᱹᱣ ᱠᱮᱢᱮᱨᱟ ᱨᱮᱭᱟᱜ ᱵᱨᱟᱭᱤᱴᱱᱮᱥ ᱪᱤᱠᱟᱹᱛᱮ ᱵᱟᱨ ᱵᱟᱨ ᱤᱭᱟᱹᱜ ᱠᱟᱱᱟ, ᱠᱚᱢᱚᱜ ᱠᱟᱱᱟ᱾ ᱟᱪᱪᱷᱟ, ᱚᱱᱟ ᱫᱚ ᱞᱟᱹᱴᱩ ᱠᱟᱛᱷᱟ ᱫᱚ ᱵᱟᱝ ᱠᱟᱱᱟ᱾ ᱚᱸᱰᱮ ᱯᱮ ᱧᱮᱞ ᱧᱟᱢ ᱮᱫᱟ ᱟᱹᱰᱤ ᱢᱚᱡᱽ ᱢᱚᱡᱽ ᱵᱟᱦᱟ ᱵᱟᱦᱟᱣ ᱠᱟᱱᱟ᱾ ᱢᱚᱡᱽ ᱢᱚᱡᱽ ᱵᱚᱞᱛᱮ ᱠᱷᱟᱹᱞᱤ ᱥᱟᱨᱡᱚᱢ ᱵᱟᱦᱟ᱾ ᱢᱤᱫᱴᱮᱡ ᱵᱩᱫᱽᱫᱷᱤ ᱢᱮᱱᱟᱜᱼᱟ, ᱵᱩᱡᱷᱟᱹᱣ? ᱦᱮᱸ, ᱪᱮᱫ ᱵᱩᱫᱽᱫᱷᱤ? ᱱᱤᱛᱚᱜ ᱨᱮᱜᱮ ᱱᱚᱣᱟ ᱵᱟᱦᱟ ᱠᱚ ᱛᱤᱭᱳᱜ ᱠᱟᱛᱮ, ᱵᱟᱦᱟ ᱠᱚ ᱛᱤᱭᱳᱜ ᱠᱟᱛᱮ ᱠᱩᱲᱤ ᱠᱚᱧ ᱢᱮᱛᱟ ᱠᱚ ᱠᱟᱱᱟ, ᱵᱟᱦᱟ ᱠᱚ ᱛᱤᱭᱳᱜ ᱠᱟᱛᱮ ᱵᱟᱦᱟᱜ ᱯᱮ, ᱟᱨ ᱱᱤᱛᱚᱜ ᱜᱮ ᱟᱨᱠᱤ ᱪᱷᱚᱵᱤ ᱠᱚ ᱛᱩᱞᱟᱹᱣ ᱠᱟᱛᱟ ᱯᱮ, ᱟᱨ ᱯᱟᱥᱠᱟ ᱦᱤᱞᱳᱜ ᱦᱟᱸᱜ ᱚᱱᱟ ᱠᱚᱯᱮ ᱟᱯᱞᱳᱰ ᱜᱚᱫᱟ ᱯᱷᱮᱥᱵᱩᱠ ᱠᱚᱨᱮ᱾ ᱮᱭ, ᱟᱨᱦᱚᱸ ᱢᱤᱫᱴᱟᱝ ᱵᱷᱟᱜᱮ ᱵᱩᱫᱽᱫᱷᱤᱧ ᱮᱢᱟᱢᱟ᱾ ᱦᱮᱸ, ᱦᱮᱡ ᱪᱚ ᱜᱮ᱾ ᱟᱨᱦᱚᱸ ᱵᱷᱟᱜᱮ ᱵᱩᱫᱽᱫᱷᱤᱧ ᱮᱢᱟᱢᱟ, ᱱᱤᱭᱟᱹ ᱥᱚᱢᱚᱭ ᱜᱮ ᱱᱚᱣᱟ ᱵᱟᱦᱟ ᱠᱚ ᱤᱫᱤ ᱠᱟᱛᱮ ᱯᱷᱨᱤᱡᱽ ᱨᱮ ᱵᱚᱞᱚ ᱠᱟᱜ ᱢᱮ᱾ ᱯᱚᱨᱮ ᱡᱚᱠᱷᱚᱱ ᱫᱚᱨᱠᱟᱨ ᱦᱩᱭᱩᱜᱼᱟ, ᱩᱱ ᱥᱚᱢᱚᱭᱮᱢ ᱩᱰᱩᱝ ᱠᱮᱫ ᱜᱮ ᱯᱷᱨᱤᱡᱽ ᱠᱷᱚᱡ, ᱵᱟᱥ, ᱥᱮᱭ ᱨᱚᱠᱚᱢ᱾ ᱩᱱᱟᱹᱜ ᱢᱚᱡᱽ ᱢᱚᱡᱽ ᱵᱩᱫᱽᱫᱷᱤ᱾ ᱦᱟᱱᱟ ᱨᱚᱴᱮ ᱫᱟᱨᱮ᱾ ᱟᱨ ᱵᱟᱠᱷᱟᱡ ᱵᱟᱦᱟᱢ ᱤᱭᱟᱹ ᱤᱫᱤᱭᱟ, ᱠᱩᱴᱨᱟᱹ ᱤᱫᱤᱭᱟ, ᱠᱩᱴᱨᱟᱹ ᱤᱫᱤ ᱠᱟᱛᱮ ᱢᱤᱫᱴᱮᱡ ᱵᱚᱛᱚᱞ ᱞᱮᱠᱟᱱᱟᱜ ᱫᱟᱜ ᱮᱢ ᱵᱚᱞᱚ ᱠᱟᱜᱼᱟ, ᱟᱨ ᱚᱱᱟᱨᱮ ᱚᱱᱟ ᱵᱟᱦᱟᱢ ᱤᱭᱟᱹ ᱠᱟᱜᱼᱟ, ᱫᱚᱦᱚ ᱠᱟᱜᱼᱟ᱾ ᱛᱟᱦᱮᱱᱟ 3-4 ᱫᱤᱱ ᱫᱚ ᱢᱚᱡᱽ ᱜᱮ᱾ ᱟᱫᱚ ᱫᱚᱨᱥᱚᱠ, ᱵᱟᱦᱟ ᱧᱮᱧᱮᱞ ᱢᱟᱞᱮ ᱦᱮᱡ ᱮᱱ, ᱵᱟᱦᱟ ᱢᱟ ᱟᱹᱰᱤ ᱪᱮᱛᱟᱱ ᱪᱮᱛᱟᱱ ᱨᱮ ᱢᱮᱱᱟᱜ᱾ ᱠᱟᱭᱟᱢ᱾ ᱦᱟᱱᱮ ᱧᱮᱞ ᱢᱮ, ᱦᱟᱱᱮ ᱪᱟᱞᱟᱣ ᱮᱱᱟ ᱞᱟᱛᱟᱨ ᱠᱚᱨᱮ ᱫᱚ ᱪᱮᱫ? ᱚᱱᱮ ᱚᱱᱠᱟ ᱵᱤᱨ ᱠᱚ ᱡᱟᱦᱟᱸᱭ ᱢᱮᱱᱟᱜᱼᱟ᱾ ᱠᱩᱲᱤ ᱡᱩᱫᱤ ᱠᱚ ᱢᱤᱛᱟᱹᱧ ᱠᱷᱟᱡ ᱵᱟᱦᱟ ᱛᱤᱭᱟᱹᱜ ᱟᱹᱧ ᱢᱮ, ᱛᱟᱦᱚᱞᱮ ᱞᱟᱦᱟᱧ ᱢᱮᱛᱟ ᱠᱚᱣᱟ, "ᱟᱭ ᱞᱟᱵᱷ ᱭᱩ" ᱞᱟᱦᱟ ᱢᱤᱛᱟᱹᱧ ᱢᱮ᱾ ᱟᱨᱚ ᱤᱱᱟᱹᱜ ᱪᱚᱴᱤᱧ ᱫᱮᱡᱚᱜᱼᱟ ᱮᱠᱫᱤᱱ, ᱵᱟᱧᱪᱟᱣ ᱦᱚᱧ ᱛᱟᱦᱮᱸ ᱫᱟᱲᱮᱭᱟᱜᱼᱟ, ᱵᱟᱝ ᱦᱚᱸ ᱵᱟᱝ᱾ ᱫᱟᱨᱮ ᱛᱮ ᱤᱭᱟᱹ ᱛᱤᱱᱟᱹᱜ ᱪᱚᱴ ᱪᱚᱴ ᱨᱮ ᱢᱮᱱᱟᱜᱼᱟ ᱮᱱᱛᱮ ᱠᱷᱟᱲᱟ ᱵᱟᱦᱟ᱾ ᱥᱚᱡᱷᱮ ᱪᱟᱞᱟᱣ ᱮᱱᱟ, ᱦᱟᱱᱮ ᱛᱤᱱᱟᱹᱜ ᱥᱟᱺᱜᱤᱧ᱾ ᱠᱟᱹᱴᱤᱡ ᱠᱟᱹᱴᱤᱡ ᱫᱟᱨᱮ ᱨᱮ ᱵᱟᱝ ᱵᱟᱦᱟᱣ ᱠᱟᱱᱟ᱾ ᱠᱟᱹᱴᱤᱡ ᱠᱟᱹᱴᱤᱡ ᱫᱟᱨᱮ ᱜᱮ ᱵᱟᱹᱱᱩᱜᱼᱟ᱾ ᱠᱷᱟᱹᱞᱤ ᱟᱜᱟᱞ ᱨᱮ ᱵᱟᱦᱟᱣ ᱠᱟᱱᱟ᱾ ᱠᱟᱱᱴᱷᱟᱲ ᱞᱮᱠᱟ ᱵᱟᱦᱟᱜᱼᱟ᱾ ᱟᱨ ᱯᱟᱥᱠᱟ ᱫᱚ ᱛᱤᱥ ᱟᱫᱚ? ᱟᱪᱪᱷᱟ, ᱡᱚᱠᱷᱚᱱ ᱦᱟᱸᱜ ᱦᱩᱭᱩᱜᱼᱟ, ᱩᱱ ᱥᱚᱢᱚᱭ ᱧᱮᱞ ᱧᱟᱢᱚᱜ ᱜᱮᱭᱟ᱾ ᱦᱟᱱᱮ ᱵᱟᱦᱟ, ᱦᱟᱱᱮ ᱮᱠᱮᱱ ᱵᱟᱦᱟ, ᱥᱟᱠᱟᱢ ᱫᱚ ᱵᱟᱹᱱᱩᱜᱼᱟ, ᱠᱷᱟᱹᱞᱤ ᱵᱟᱦᱟ᱾ ᱠᱚᱭᱮᱠᱴᱤ ᱫᱟᱨᱮ ᱨᱮ ᱠᱤᱱᱛᱩ ᱠᱷᱟᱹᱞᱤ ᱵᱟᱦᱟ ᱢᱮᱱᱟᱜᱼᱟ, ᱥᱟᱠᱟᱢ ᱜᱮ ᱵᱟᱹᱱᱩᱜᱼᱟ᱾ ᱟᱨ ᱱᱚᱣᱟᱴᱟᱜ ᱨᱮᱫᱚ ᱥᱚ ᱠᱟᱱᱟ᱾ ᱱᱚᱣᱟᱴᱟᱜ ᱫᱚ ᱵᱟᱦᱟ ᱜᱮ ᱵᱟᱹᱱᱩᱜᱼᱟ, ᱥᱟᱠᱟᱢ ᱢᱮᱱᱟᱜᱼᱟ᱾ ᱱᱚᱣᱟᱴᱟᱜ ᱨᱮᱫᱚ᱾ ᱟᱫᱚ ᱠᱮᱢᱮᱨᱟ ᱨᱮᱫᱚ ᱵᱩᱡᱷᱟᱹᱣ ᱫᱚ ᱱᱟᱥᱮ ᱱᱟᱥᱮ ᱵᱩᱡᱷᱟᱹᱜ ᱠᱟᱱ ᱜᱮᱭᱟ, ᱥᱟᱥᱟᱝ ᱧᱚᱜ ᱜᱮ᱾ ᱵᱟᱦᱟ ᱫᱚ ᱵᱟᱹᱱᱩᱜᱼᱟ, ᱥᱟᱠᱟᱢ ᱢᱮᱱᱟᱜᱼᱟ᱾ ᱠᱷᱟᱹᱞᱤ ᱥᱟᱠᱟᱢ᱾ ᱮᱴᱟᱜᱟᱜ ᱨᱮᱫᱚ ᱚᱱᱮ ᱵᱟᱦᱟ ᱢᱮᱱᱟᱜᱼᱟ, ᱦᱟᱱᱮ ᱦᱟᱱᱛᱮ ᱫᱚ ᱠᱷᱟᱹᱞᱤ ᱵᱟᱦᱟ᱾ ᱦᱟᱱᱮ ᱦᱟᱱᱛᱮ ᱧᱮᱞ ᱯᱮ, ᱦᱟᱱᱮ ᱦᱟᱱᱟᱴᱟᱜ, ᱦᱟᱱᱮ ᱦᱟᱱᱟ, ᱦᱟᱱᱮ ᱦᱟᱱᱟᱴᱟᱜ, ᱥᱮᱨᱚᱠᱚᱢ᱾ ᱟᱨ ᱱᱤᱭᱟᱹ ᱫᱚ ᱠᱷᱟᱹᱞᱤ ᱥᱟᱠᱟᱢ᱾ ᱢᱤᱫ ᱠᱮᱪᱟᱜ ᱵᱟᱦᱟ ᱦᱚᱸ ᱵᱟᱹᱱᱩᱜᱼᱟ᱾ ᱢᱮᱱᱟᱜ ᱫᱚ ᱢᱮᱱᱟᱜ ᱜᱮᱭᱟ᱾ ᱦᱟᱸᱰᱮ ᱦᱟᱱᱛᱮ ᱚᱠᱟ ᱞᱮᱠᱟ᱾ ᱚ, ᱚᱱᱟᱜᱮ᱾ ᱠᱮᱢᱮᱨᱟ ᱫᱚ ᱵᱟᱝ ᱧᱮᱞ ᱧᱟᱢᱚᱜ ᱠᱟᱱᱟ᱾ ᱯᱷᱟᱥ ᱠᱤᱫᱟᱹᱧ ᱛᱚ ᱛᱷᱚᱲᱟ ᱞᱮ᱾ ᱟᱨ ᱱᱚᱛᱮ ᱧᱮᱞ ᱢᱮ, ᱠᱷᱟᱹᱞᱤ ᱵᱟᱦᱟ᱾ ᱥᱮᱭ᱾ ᱠᱷᱟᱹᱞᱤ ᱵᱟᱦᱟ᱾ ᱰᱨᱳᱱ ᱛᱟᱦᱮᱱ ᱠᱷᱟᱡ ᱫᱚ ᱟᱹᱰᱤ ᱢᱚᱡᱽ ᱧᱮᱞ ᱠᱚᱜᱼᱟ, ᱪᱚᱴ ᱠᱷᱚᱡ᱾ ᱡᱚᱛᱚ ᱦᱚᱲ ᱜᱮ ᱢᱤᱫ ᱨᱚᱠᱚᱢ ᱧᱮᱞ ᱠᱚᱜᱼᱟ᱾ ᱵᱟᱹᱱᱩᱜᱼᱟ, ᱪᱤᱠᱟᱹᱭᱟᱢ? ᱨᱮᱸᱜᱮᱡ ᱦᱚᱲ᱾ ᱨᱮᱸᱜᱮᱡ ᱦᱚᱲ᱾ ᱱᱚᱸᱰᱮ ᱯᱟᱥᱮᱡ ᱢᱤᱫᱴᱮᱡ ᱫᱟᱨᱮ ᱛᱟᱦᱮᱸ ᱠᱟᱱᱟ ᱞᱟᱦᱟ᱾ ᱦᱳᱭ, ᱱᱚᱸᱰᱮ ᱵᱚᱱ ᱥᱩᱴᱤᱝ ᱞᱮᱫ᱾ ᱫᱤᱥᱟᱹᱭᱮᱫᱟ, ᱦᱳᱭ᱾ ᱫᱚᱨᱥᱚᱠ, ᱱᱚᱸᱰᱮ ᱢᱤᱫᱴᱮᱡ ᱥᱩᱴᱤᱝ ᱱᱚᱸᱰᱮ ᱠᱚ ᱴᱷᱮᱞᱟᱣ ᱡᱩᱞᱮᱫ ᱞᱤᱧᱟ ᱤᱧ ᱯᱟᱥᱮ ᱫᱟᱨᱮ᱾ ᱱᱚᱝᱠᱟᱧ ᱫᱤᱥᱟᱹᱭᱮᱫᱟ᱾ ᱚᱱᱟ ᱵᱷᱤᱰᱤᱭᱳ ᱨᱮᱭᱟᱜ᱾ ᱦᱟᱱᱟ ᱛᱟᱦᱮᱸ ᱠᱟᱱᱟ, ᱦᱟᱱᱟ, ᱦᱟᱱᱟ᱾ ᱵᱤᱧ ᱠᱟᱱᱟᱭ᱾ ᱚᱠᱟᱨᱮ ᱪᱤᱞᱤ ᱵᱤᱧ? ᱤᱭᱟᱹ ᱠᱟᱱᱟᱭ, ᱠᱟᱴ ᱵᱤᱲᱟᱞᱤ᱾ ᱟᱪᱪᱷᱟ, ᱢᱟ᱾ ᱛᱚ, ᱱᱚᱸᱰᱮ ᱚᱠᱟᱴᱟᱜ ᱤᱧ ᱢᱮᱱᱮᱫ ᱠᱟᱱ ᱛᱟᱦᱮᱱᱟ, ᱱᱚᱸᱰᱮ ᱢᱤᱫᱴᱮᱡ ᱫᱟᱨᱮ ᱛᱟᱦᱮᱸ ᱠᱟᱱᱟ, ᱚᱱᱟ᱾ ᱛᱚ, ᱱᱚᱸᱰᱮ ᱢᱤᱫᱴᱮᱡ ᱥᱩᱴᱤᱝ ᱦᱩᱭ ᱞᱮᱱᱟ, ᱚᱱᱟ ᱵᱷᱤᱰᱤᱭᱳ ᱨᱮᱭᱟᱜ ᱞᱤᱝᱠ ᱦᱟᱸᱜ ᱰᱤᱥᱠᱨᱤᱯᱥᱚᱱ ᱨᱮᱧ ᱮᱢ ᱠᱟᱜᱼᱟ, ᱚᱸᱰᱮ ᱯᱮ ᱧᱮᱞ ᱧᱟᱢ ᱫᱟᱲᱮᱭᱟᱜᱼᱟ ᱛᱤᱱᱟᱹᱜ ᱢᱚᱡᱽ ᱢᱤᱫᱴᱮᱡ ᱮᱠᱥᱚᱱ ᱥᱩᱴ ᱛᱟᱦᱮᱸ ᱠᱟᱱᱟ᱾ ᱟᱨ ᱩᱱᱠᱤᱱ ᱠᱤᱱ ᱦᱮᱡ ᱮᱱᱟ ᱚᱠᱟ ᱠᱷᱚᱡ ᱪᱚ ᱥᱩᱴᱤᱝ ᱞᱟᱹᱜᱤᱫ᱾ ᱱᱚᱸᱰᱮ ᱯᱮ ᱧᱮᱞ ᱧᱟᱢ ᱮᱫᱟ, ᱱᱤᱭᱟᱹ ᱫᱟᱨᱮ ᱟᱹᱰᱤ ᱠᱟᱲᱵᱟᱝ ᱠᱩᱲᱵᱩᱝ, ᱱᱚᱣᱟ ᱨᱮᱦᱚᱸ ᱵᱟᱦᱟ ᱠᱟᱱᱟ, ᱟᱹᱰᱤ ᱦᱟᱦᱟᱲᱟ ᱜᱮ᱾ ᱟᱨ ᱜᱚᱴᱟ ᱜᱮ ᱵᱟᱦᱟ ᱠᱟᱱᱟ, ᱟᱹᱰᱤ ᱜᱚᱴᱟ ᱵᱤᱨ᱾ ᱱᱚᱣᱟ ᱵᱤᱨ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱨᱟᱝ ᱵᱤᱨ᱾ ᱱᱚᱣᱟ ᱵᱤᱨ ᱦᱟᱱᱟ ᱟᱲᱮ ᱨᱮ ᱢᱮᱱᱟᱜᱼᱟ ᱵᱮᱞᱰᱟᱸᱜᱟ ᱵᱤᱨ, ᱚᱱᱟ ᱠᱷᱚᱡ ᱦᱟᱱᱟ ᱟᱲᱮ ᱨᱮ ᱢᱮᱱᱟᱜᱼᱟ ᱠᱤᱥᱴᱩ ᱵᱤᱨ᱾ ᱢᱟᱱᱮ ᱠᱤᱥᱴᱩ ᱵᱤᱨ ᱫᱚ ᱡᱚᱛᱚ ᱠᱷᱚᱱ ᱞᱟᱹᱴᱩ ᱵᱤᱨ ᱠᱟᱱᱟ᱾ ᱵᱮᱞᱰᱟᱸᱜᱟ ᱵᱤᱨ ᱫᱚ ᱚᱠᱟᱴᱟᱜ? ᱵᱮᱞᱰᱟᱸᱜᱟ ᱵᱤᱨ ᱫᱚ ᱦᱟᱱᱮ ᱞᱟᱝ ᱥᱮᱱ ᱞᱮᱱ ᱟᱲᱦᱟᱞᱟ᱾ ᱚᱱᱟᱴᱟᱜ ᱠᱟᱱᱟ ᱵᱮᱞᱰᱟᱸᱜᱟ ᱵᱤᱨ᱾ ᱟᱨ ᱡᱚᱛᱚ ᱠᱷᱚᱱ ᱞᱟᱹᱴᱩ ᱵᱤᱨ ᱠᱟᱱᱟ ᱠᱤᱥᱴᱩ ᱵᱤᱨ᱾ ᱦᱳᱭ᱾ ᱚᱱᱟ ᱫᱚ ᱟᱹᱰᱤ, ᱟᱹᱰᱤ, ᱟᱹᱰᱤ ᱞᱟᱹᱴᱩ ᱵᱤᱨ ᱠᱟᱱᱟ ᱚᱱᱟ ᱫᱚ᱾ ᱟᱹᱰᱤ ᱞᱟᱹᱴᱩ, ᱢᱟᱱᱮ ᱟᱹᱰᱤ ᱞᱟᱹᱴᱩ ᱵᱤᱨ᱾ ᱦᱟᱱᱮ ᱠᱟᱴᱷᱮ ᱵᱨᱤᱡᱽ ᱫᱷᱟᱹᱵᱤᱡ ᱥᱮᱱ ᱠᱟᱱ᱾ ᱦᱳᱭ᱾ ᱠᱟᱴᱷᱮ ᱵᱨᱤᱡᱽ ᱯᱮ ᱧᱮᱞ ᱠᱟᱫᱟ ᱥᱮ ᱵᱟᱯᱮ ᱧᱮᱞ ᱠᱟᱫᱟ? ᱦᱳᱭ, ᱠᱟᱴᱷᱮ ᱵᱨᱤᱡᱽ ᱡᱩᱫᱤ ᱵᱟᱯᱮ ᱧᱮᱞ ᱠᱟᱜ ᱠᱷᱟᱡ, ᱚᱱᱟ ᱨᱮᱭᱟᱜ ᱵᱷᱤᱰᱤᱭᱳ ᱦᱚᱸ ᱢᱮᱱᱟᱜ ᱜᱮᱭᱟ ᱪᱮᱱᱮᱞ ᱨᱮ, ᱵᱷᱤᱰᱤᱭᱳ ᱨᱮᱭᱟᱜ ᱞᱤᱝᱠ ᱰᱤᱥᱠᱨᱤᱯᱥᱚᱱ ᱨᱮ ᱮᱢ ᱠᱟᱜᱼᱟ᱾ ᱦᱳᱭ᱾ ᱧᱮᱞ ᱯᱮ, ᱰᱤᱥᱠᱨᱤᱯᱥᱚᱱ ᱢᱮᱱᱟᱜᱼᱟ, ᱚᱸᱰᱮ ᱧᱮᱞ ᱯᱮ, ᱚᱱᱟ ᱞᱟᱛᱟᱨ ᱨᱮ᱾ ᱰᱤᱥᱠᱨᱤᱯᱥᱚᱱ, ᱴᱷᱤᱠ ᱜᱮᱭᱟ, ᱰᱤᱥᱠᱨᱤᱯᱥᱚᱱ ᱵᱚᱠᱥ ᱨᱮ, ᱰᱤᱥᱠᱨᱤᱯᱥᱚᱱ ᱨᱮ᱾ ᱵᱚᱠᱥ ᱨᱮ ᱥᱮᱱ ᱠᱟᱛᱮ ᱚᱸᱰᱮ ᱞᱤᱝᱠ ᱯᱮ ᱧᱟᱢᱟ᱾ ᱦᱳᱭ᱾ ᱟᱨ ᱞᱤᱝᱠ ᱨᱮᱯᱮ ᱞᱤᱱᱟ, ᱵᱚᱞᱚᱜ ᱟᱯᱮ᱾ ᱰᱟᱭᱨᱮᱠᱴ ᱠᱟᱴᱷᱮ ᱵᱨᱤᱡᱽ᱾ ᱦᱳᱭ᱾ ᱟᱨ ᱱᱚᱣᱟ ᱠᱚᱨᱮ ᱫᱚ ᱢᱤᱫ ᱫᱷᱟᱣ ᱪᱮᱫ ᱚᱠᱟ ᱠᱷᱚᱡ ᱵᱟᱝ ᱠᱚ ᱦᱮᱡ ᱞᱮᱱᱟ, ᱪᱮᱫ ᱵᱚᱱ ᱵᱤᱵᱷᱟᱜᱽ ᱠᱷᱚᱡ ᱥᱮ ᱪᱮᱫ ᱠᱷᱚᱡ ᱪᱚᱝ ᱠᱚ ᱦᱮᱡ ᱞᱮᱱᱟ, ᱟᱨ ᱫᱟᱨᱮ ᱠᱚ ᱨᱚᱦᱚᱭ ᱦᱚᱴᱚ ᱞᱮᱫᱟ ᱚᱱᱠᱟᱛᱮ᱾ ᱚᱱᱮ ᱜᱮ ᱫᱟᱨᱮ᱾ ᱚᱱᱮ ᱚᱱᱠᱟ ᱪᱮᱫ, ᱟᱨᱦᱚᱸ᱾ ᱢᱟᱱᱮ ᱪᱮᱫ ᱠᱚ ᱫᱟᱨᱮ ᱠᱚ ᱨᱚᱦᱚᱭ ᱠᱟᱫᱟ ᱟᱠᱚ ᱦᱚᱸ ᱵᱟᱠᱚ ᱵᱟᱲᱟᱭᱟ᱾ ᱚᱱᱮ ᱚᱱᱠᱟ ᱫᱟᱨᱮ ᱠᱚ ᱨᱚᱦᱚᱭ ᱠᱟᱫᱟ, ᱚᱠᱟᱨᱮ ᱵᱤᱨ ᱨᱮ ᱧᱟᱢᱚᱜ ᱚᱱᱟ ᱫᱟᱨᱮ ᱠᱚ ᱨᱚᱦᱚᱭ ᱠᱟᱫᱟ᱾ ᱦᱚᱸᱜᱼᱚ ᱱᱚᱣᱟ ᱪᱮᱫ ᱫᱟᱨᱮ ᱠᱟᱱᱟ ᱚᱠᱚᱭ ᱦᱚᱸ ᱵᱟᱭ ᱵᱟᱲᱟᱭᱟ᱾ ᱠᱟᱹᱴᱤᱡ ᱠᱟᱹᱴᱤᱡ ᱡᱟᱹᱱᱩᱢ, ᱡᱟᱹᱱᱩᱢ ᱵᱚᱞᱮ᱾ ᱟᱨ ᱱᱚᱣᱟ ᱵᱟᱝ ᱪᱮᱫ ᱫᱟᱨᱮ ᱠᱟᱱ? ᱱᱚᱣᱟ ᱫᱚ ᱜᱚᱡ ᱮᱱᱟ ᱥᱮ ᱪᱮᱫ? ᱵᱟᱝ ᱜᱚᱡ ᱠᱟᱱᱟ, ᱤᱭᱟᱹᱜ ᱠᱟᱱᱟ᱾ ᱟᱪᱪᱷᱟ, ᱢᱟ ᱛᱟᱦᱚᱞᱮ ᱛᱮᱦᱮᱧᱟᱜ ᱵᱞᱚᱜ ᱫᱚ ᱱᱚᱰᱮ ᱜᱮ ᱛᱟᱦᱮᱸᱭᱮᱱᱟ᱾ ᱱᱤᱛᱚᱜ ᱟᱞᱮ ᱫᱚᱞᱮ ᱪᱟᱞᱟᱜ ᱠᱟᱱᱟ ᱥᱩᱴᱤᱝ, ᱥᱩᱴ ᱦᱟᱛᱟᱣ᱾ ᱚᱠᱟ ᱥᱮᱫ ᱞᱮ ᱪᱟᱞᱟᱜᱼᱟ, ᱚᱱᱟ ᱱᱤᱛᱚᱜ ᱡᱟᱭᱜᱟ ᱞᱳᱠᱮᱥᱚᱱ ᱠᱚ ᱥᱤᱞᱮᱠᱴ ᱞᱟᱜᱟᱜᱼᱟ᱾ ᱦᱟᱱᱛᱮ ᱵᱚᱱ ᱪᱟᱞᱟᱜ ᱛᱮᱦᱮᱧ ᱫᱚ᱾ ᱫᱮᱞᱟ᱾ ᱛᱟᱦᱚᱞᱮ ᱢᱟ ᱛᱚᱵᱮ ᱡᱚᱛᱚ ᱦᱚᱲ ᱜᱮ ᱟᱭᱢᱟ ᱟᱭᱢᱟ ᱡᱚᱦᱟᱨ, ᱟᱨ ᱟᱭᱢᱟ ᱟᱭᱢᱟ ᱥᱟᱨᱦᱟᱣ᱾ ᱟᱨ ᱪᱮᱫ ᱤᱭᱟᱹ? ᱣᱮᱴᱤᱝ ᱯᱷᱚᱨ ᱯᱟᱥᱠᱟ᱾ ᱢᱟ ᱛᱚᱵᱮ᱾